ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱱᱟᱣᱟ ᱫᱤᱱ ᱨᱮ ᱢᱤᱫᱴᱤᱡ ᱱᱟᱣᱟ ᱵᱷᱤᱰᱤᱭᱳ ᱟᱹᱜᱩ ᱠᱟᱛᱮ ᱦᱮᱡ ᱥᱮᱴᱮᱨ ᱟᱠᱟᱱᱟᱞᱤᱧ᱾ ᱯᱷᱳᱴᱳ ᱟᱨ ᱛᱷᱟᱢᱵᱱᱮᱞ ᱠᱚ ᱧᱮᱞ ᱠᱟᱛᱮ ᱢᱟ ᱵᱩᱡᱷᱟᱹᱣ ᱫᱟᱲᱮ ᱟᱠᱟᱫ ᱯᱮ ᱱᱟᱦᱟᱜ ᱪᱮᱫ ᱱᱟᱦᱟᱜ ᱵᱮᱱᱟᱣᱮᱫ ᱞᱤᱧ᱾ ᱦᱮᱞᱳ᱾ ᱦᱳᱭ, ᱱᱚᱣᱟ ᱛᱟᱞᱮ ᱯᱤᱴᱷᱟᱹ ᱜᱮ ᱯᱞᱟᱱ ᱢᱮᱱᱟᱜᱼᱟ᱾ ᱟᱨ ᱱᱚᱣᱟ ᱫᱚ ᱥᱯᱮᱥᱟᱞᱤ ᱥᱚᱦᱟᱜᱤ ᱞᱟᱹᱜᱤᱫ, ᱡᱚᱢ ᱥᱟᱱᱟ ᱟᱠᱟᱫᱮᱭᱟ᱾ ᱚᱱᱟ ᱠᱷᱟᱹᱛᱤᱨ ᱛᱮᱜᱮ ᱱᱤᱭᱟᱹ ᱴᱟᱭᱤᱢ ᱨᱮ ᱵᱟᱲᱟᱭ ᱜᱮᱭᱟ ᱯᱮ ᱚᱠᱟ ᱠᱚ ᱡᱚᱢ ᱥᱟᱱᱟ ᱠᱚᱣᱟ, ᱚᱱᱟ ᱯᱚᱨᱮ ᱮᱢ ᱠᱟᱛᱷᱟ ᱵᱟᱢ ᱵᱟᱲᱟᱭ᱾ ᱩᱱᱠᱩ ᱨᱚ, ᱢᱟᱱᱮ ᱵᱷᱤᱰᱤᱭᱳ ᱮᱛᱚᱦᱚᱵ ᱠᱮᱜ ᱥᱮ ᱵᱟᱝᱟ, ᱨᱚ ᱦᱚᱸ ᱥᱮᱴᱮᱨ ᱮᱱᱟ ᱠᱚ᱾ ᱞᱟᱹᱭᱟ, "ᱟᱞᱮ ᱦᱚᱸ ᱢᱮᱥᱟᱜ ᱟᱞᱮ᱾" ᱥᱯᱮᱥᱟᱞᱤ ᱵᱮᱱᱟᱜ ᱠᱟᱱᱟ᱾ ᱵᱷᱤᱰᱤᱭᱳ ᱨᱮ ᱛᱟᱦᱮᱱ ᱛᱟᱵᱚᱱ ᱯᱮ ᱟᱨ ᱧᱮᱞ ᱛᱟᱵᱚᱱ ᱯᱮ ᱪᱮᱫᱠᱟ᱾ ᱟᱨᱦᱚᱸ ᱞᱟᱦᱟᱨᱮ ᱢᱤᱫ ᱡᱚᱠᱷᱟ ᱡᱚᱢ ᱫᱚ ᱡᱚᱢ ᱞᱮᱜᱼᱟ ᱞᱤᱧ, ᱞᱟᱹᱭᱮᱫ ᱛᱟᱦᱮᱱᱟᱞᱤᱧ ᱵᱷᱤᱰᱤᱭᱳ ᱵᱟᱹᱞᱤᱧ ᱵᱞᱚᱜ ᱵᱮᱱᱟᱣ ᱟᱠᱟᱫ ᱞᱤᱧ᱾ ᱛᱚ ᱱᱤᱦᱟᱹᱛᱤ ᱛᱮᱦᱮᱧ ᱫᱚ ᱚᱱᱟ ᱯᱚᱨᱯᱚᱡᱽ ᱡᱮ ᱵᱷᱤᱰᱤᱭᱳ ᱵᱟᱨᱭᱟ ᱦᱚᱸ ᱦᱟᱯᱮ ᱥᱮ ᱢᱤᱫᱴᱤᱡ ᱨᱚᱯᱚᱲ ᱠᱟᱹᱱᱟᱹᱧ, ᱢᱤᱫᱴᱤᱡ ᱱᱩᱠᱩ ᱨᱚ ᱦᱚᱸ ᱢᱤᱫᱴᱤᱡ ᱰᱤᱥᱴᱟᱨᱵ ᱠᱟᱱᱟ ᱠᱚ᱾ ᱛᱚ ᱵᱷᱤᱰᱤᱭᱳ ᱦᱚᱸ ᱦᱩᱭᱩᱜᱼᱟ, ᱥᱟᱶᱛᱮ ᱨᱮᱥᱤᱯᱤ ᱦᱚᱸ ᱦᱩᱭᱩᱜᱼᱟ᱾ ᱛᱚ ᱚᱠᱚᱭ ᱠᱚᱯᱮ ᱵᱟᱯᱮ ᱵᱟᱲᱟᱭᱟ, ᱟᱯᱮ ᱢᱟ ᱡᱚᱛᱚ ᱦᱚᱲ ᱜᱮ ᱵᱟᱲᱟᱭᱟᱯᱮ, ᱥᱚᱨᱤ, ᱥᱚᱨᱤ, ᱤᱠᱟᱹ ᱠᱷᱚᱡᱚᱜ ᱠᱟᱹᱱᱟᱹᱧ, ᱡᱚᱛᱚ ᱦᱚᱲ ᱜᱮ ᱵᱟᱲᱟᱭ ᱜᱮᱭᱟ ᱯᱮ, ᱠᱤᱱᱛᱩ ᱟᱹᱞᱤᱧᱟᱜ ᱯᱮᱴᱟᱨᱱ ᱚᱠᱟ ᱪᱮᱠᱟ ᱵᱮᱱᱟᱣ ᱜᱮᱭᱟ ᱥᱚᱦᱟᱜᱤ ᱠᱤ ᱩᱱᱠᱩ ᱢᱟ ᱛᱟᱠᱚ ᱵᱮᱱᱟᱣ ᱜᱮᱭᱟ ᱠᱚ, ᱥᱟᱶᱛᱮ ᱢᱟ ᱦᱚᱸ ᱦᱮᱡ ᱟᱠᱟᱱᱟᱭ ᱜᱚᱲᱚ ᱞᱟᱹᱜᱤᱫ, ᱦᱚᱦᱚ ᱠᱟᱫᱮᱭᱟᱞᱤᱧ᱾ ᱫᱮᱠᱷᱟᱣ ᱟᱵᱤᱱᱟᱞᱤᱧ ᱱᱟᱦᱟᱜ, ᱠᱟᱹᱴᱤᱡ ᱠᱟᱹᱴᱤᱡ ᱧᱮᱞ ᱯᱮ᱾ ᱟᱨ ᱠᱩᱥᱤ ᱞᱮᱠᱷᱟᱱ, ᱠᱩᱥᱤ ᱞᱮᱠᱷᱟᱱ, ᱦᱳᱭ᱾ ᱮᱭ, ᱥᱮ ᱚᱱᱟᱛᱮ ᱛᱟᱨᱚᱥᱟᱜ᱾ ᱦᱮᱱᱟᱜ ᱠᱚ ᱰᱤᱥᱴᱟᱨᱵᱤᱝ ᱠᱟᱱᱟ᱾ ᱛᱟᱞᱮ ᱨᱮᱱᱟᱜ ᱥᱚ ᱧᱟᱢ ᱞᱮᱠᱷᱟᱱ ᱜᱮ ᱦᱤᱡᱩᱜ ᱜᱮᱭᱟ ᱨᱚ, ᱱᱚᱣᱟ ᱢᱟ ᱵᱟᱰᱟᱭ ᱠᱟᱛᱷᱟ᱾ ᱪᱚᱞᱚ, ᱟᱢ ᱮᱛᱚᱦᱚᱵ ᱢᱮ᱾ ᱟᱹᱣᱨᱤ ᱮᱛᱚᱦᱚᱵ ᱤᱧ᱾ ᱢᱟᱱᱮ, ᱡᱟᱥᱴ ᱱᱚᱜᱼᱚᱭ ᱢᱤᱫᱴᱟᱝ ᱜᱮ ᱪᱷᱟᱰᱟ ᱟᱠᱟᱧ᱾ ᱢᱤᱫᱴᱟᱝ ᱪᱷᱟᱰᱟ ᱟᱠᱟᱭ ᱟᱨ ᱛᱤᱱᱟᱹᱜ ᱜᱟᱱ ᱢᱮᱱᱟᱜᱼᱟ ᱧᱮᱞ ᱛᱟᱵᱚᱱ ᱯᱮ᱾ ᱵᱟᱯ ᱨᱮ, ᱮᱠ, ᱫᱩᱭ, ᱛᱤᱱ, ᱪᱟᱨ, ᱯᱟᱸᱪ, ᱪᱷᱚᱭ, ᱥᱟᱛ᱾ ᱩᱱᱤ ᱧᱮᱞ ᱢᱮ, ᱩᱱᱤ ᱧᱮᱞ ᱢᱮ, ᱩᱱᱤ ᱨᱚ ᱫᱮᱠᱷᱟ, ᱫᱮᱠᱷᱟ᱾ ᱚᱱᱮ ᱩᱱᱤ᱾ ᱡᱚᱢᱟᱢ ᱛᱚ? ᱞᱟᱹᱭᱮᱫ ᱟᱢ ᱪᱮᱫ? ᱟᱨ ᱤᱧ ᱨᱚ ᱜᱚᱡ ᱨᱮ ᱫᱚ ᱥᱟᱵ ᱨᱮᱫᱚ ᱮᱠᱥᱯᱟᱨᱴ ᱜᱤᱧ᱾ ᱟᱯᱮ ᱢᱤᱫᱴᱤᱡ ᱰᱮᱢᱳ ᱫᱮᱠᱷᱟᱣ ᱯᱮ ᱱᱚᱣᱟ ᱵᱷᱤᱰᱤᱭᱳ ᱛᱮᱜᱮ ᱱᱟᱜ ᱵᱟᱠᱷᱟᱱ᱾ ᱳ ᱦᱳ ᱦᱳ ᱦᱳ᱾ ᱱᱩᱭ ᱫᱚ ᱥᱟᱜᱮ ᱫᱚ ᱟᱥᱪᱚᱨᱡᱚ ᱜᱮᱭᱟ, ᱟᱢ ᱨᱚ ᱪᱮᱫ ᱠᱟᱛᱮ ᱜᱚᱡ ᱫᱟᱲᱮᱭᱟᱠᱚᱣᱟᱢ, ᱥᱟᱵ ᱫᱟᱲᱮᱭᱟᱠᱚᱣᱟᱢ? ᱚᱱᱟ ᱠᱚᱫᱚ ᱮᱠᱥᱯᱤᱨᱤᱭᱮᱱᱥ ᱞᱟᱜᱟᱜᱼᱟ, ᱩᱱᱤ ᱧᱮᱞ ᱢᱮ᱾ ᱫᱮᱠᱷᱟᱣ ᱯᱮ ᱢᱤᱫᱴᱤᱡ ᱰᱮᱢᱳ᱾ ᱛᱟᱨᱯᱚᱨ ᱟᱵᱟᱨ ᱵᱮᱨᱮᱫ ᱦᱩᱭᱩᱜ ᱛᱟᱢᱟ᱾ ᱪᱷᱤ, ᱪᱷᱤ, ᱪᱷᱤ᱾ ᱨᱚ ᱜᱚᱡ ᱠᱮᱫᱮᱭᱟ᱾ ᱫᱩ ᱪᱟᱞᱟᱜ ᱢᱮ, ᱛᱤᱭᱟᱹᱨ ᱦᱤᱡᱩᱜ ᱢᱮ᱾ ᱛᱤᱥ ᱦᱚᱸ ᱩᱲᱛᱟ ᱦᱩᱣᱟ ᱨᱚ ᱠᱚ ᱥᱟᱵ ᱠᱟᱛᱮ ᱧᱮᱞ ᱠᱚᱢᱮ, ᱢᱚᱡᱟ ᱦᱤᱡᱩᱜᱼᱟ, ᱟᱹᱰᱤ ᱢᱚᱡᱽ᱾ ᱚᱱᱟ ᱟᱹᱰᱤ ᱮᱠᱥᱯᱤᱨᱤᱭᱮᱱᱥ ᱫᱚᱨᱠᱟᱨ, ᱫᱮᱧ ᱛᱤᱭᱟᱹᱨ ᱞᱟᱹᱜᱤᱫ ᱨᱚ ᱜᱚᱡ ᱠᱮᱫᱮ᱾ ᱦᱳᱭ᱾ ᱟᱨ ᱨᱚ ᱨᱮᱱᱟᱜ ᱢᱤᱫᱴᱤᱡ ᱰᱤᱢᱮᱨᱤᱴᱥ, ᱤᱧ ᱡᱮᱛᱮ ᱮᱠᱥᱯᱤᱨᱤᱭᱮᱱᱥ ᱦᱩᱭ, ᱢᱤᱫᱴᱤᱡ ᱜᱚᱡ ᱠᱮᱫᱮᱭᱟ ᱵᱟᱝ ᱢᱮᱱᱟ, ᱟᱨ ᱵᱟᱨᱭᱟ ᱦᱤᱡᱩᱜᱼᱟ᱾ ᱚᱱᱟ ᱠᱷᱟᱹᱛᱤᱨ ᱛᱮ ᱜᱚᱡ ᱥᱟᱶ ᱛᱚᱨᱟ ᱜᱮ ᱪᱟᱯᱟᱫ ᱜᱤᱰᱤ ᱠᱚᱣᱟ ᱯᱮ᱾ ᱮᱭ, ᱮᱭ, ᱭᱟ, ᱵᱟᱝ ᱜᱚᱡ ᱟᱠᱟᱱᱟ, ᱟᱞᱚᱢ ᱴᱮᱱᱥᱚᱱᱚᱜᱼᱟ᱾ ᱦᱟᱱᱛᱮ ᱜᱤᱰᱤ᱾ ᱫᱩ, ᱛᱤᱭᱟᱹᱨ ᱦᱤᱡᱩᱜ᱾ ᱫᱮ ᱫᱟᱜ ᱟᱹᱜᱩᱭ ᱢᱮ᱾ ᱱᱚᱰᱮ ᱜᱮ ᱟᱹᱜᱩᱣᱟᱜ ᱢᱮ᱾ ᱦᱳᱭ᱾ ᱯᱷᱮᱨ ᱟᱨᱚ ᱫᱟᱜ ᱜᱚᱡ ᱠᱚᱧ, ᱯᱷᱮᱨ ᱟᱨᱚ ᱟᱹᱜᱩᱭ ᱢᱮ᱾ ᱫᱩ᱾ ᱦᱟᱹᱱᱤ, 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 ᱦᱟᱹᱱᱤ᱾ ᱪᱷᱤ! ᱨᱚ ᱜᱚᱡᱮᱫ ᱠᱚᱣᱟᱭ᱾ ᱫᱮ ᱜᱚ᱾ ᱵᱟᱯ ᱨᱮ, ᱱᱤᱱᱟᱹᱝ ᱪᱷᱟᱲᱟᱭᱤᱧ ᱱᱤᱛᱚᱜ, ᱢᱟᱱᱮ ᱪᱷᱟᱲᱟ ᱢᱟ ᱪᱷᱟᱲᱟ ᱠᱤᱧ ᱡᱚᱥ ᱨᱮ᱾ ᱟᱴᱴᱤ ᱛᱟᱞᱮ ᱨᱮᱱᱟᱜ᱾ ᱟᱴᱴᱤ ᱛᱟᱞᱮ ᱨᱮᱱᱟᱜ ᱪᱷᱟᱲᱟ ᱵᱟᱛᱟᱱ ᱱᱤᱛᱚᱜ ᱦᱚᱸ ᱪᱷᱟᱲᱟ᱾ ᱡᱚᱢ ᱥᱟᱱᱟ ᱠᱟᱫᱤᱧᱟ ᱛᱚ, ᱠᱚᱲᱟ ᱢᱟ ᱦᱩᱭᱩᱜ ᱛᱟᱢ ᱜᱮᱭᱟ᱾ ᱮᱭ, ᱧᱮᱞ, ᱧᱮᱞ, ᱮᱱᱟᱝ ᱠᱷᱚᱱ ᱵᱟᱠᱚ ᱦᱤᱡᱩᱜ ᱠᱟᱱ ᱛᱟᱦᱮᱸᱱᱟ᱾ ᱡᱮᱢᱛᱤ ᱵᱷᱤᱰᱤᱭᱳ ᱮᱛᱚᱦᱚᱵ ᱠᱤ, ᱚᱠᱟᱭᱱᱟ, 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 ᱛᱮᱦᱮᱧ ᱫᱚ ᱱᱩᱭ ᱫᱚ ᱵᱟᱭ ᱵᱟᱭ᱾ ᱵᱮᱥ ᱞᱮᱠᱟ ᱯᱷᱩᱞᱟᱹᱣ ᱟᱹᱨᱩᱵ ᱢᱮ᱾ ᱦᱳᱭ᱾ ᱠᱚᱢᱮᱱᱴ ᱨᱮ ᱞᱟᱹᱭ ᱯᱮ, ᱚᱠᱚᱭ ᱠᱚ ᱤᱧ ᱞᱮᱠᱟ ᱨᱚ ᱜᱚᱡ ᱫᱟᱲᱮ ᱟᱠᱚᱣᱟ ᱯᱮ᱾ ᱛᱤ ᱛᱮ, ᱚᱴᱟᱝ ᱛᱤ ᱨᱮ, ᱱᱚᱝᱠᱟ ᱥᱟᱵ᱾ ᱚᱱᱠᱟ ᱫᱚ ᱵᱟᱝ ᱡᱮ ᱡᱚᱱᱚᱜ ᱢᱩᱴᱷᱟᱹ ᱛᱮ᱾ ᱦᱮᱡ ᱠᱟᱛᱮ ᱠᱚᱢᱮᱱᱴ ᱨᱮ ᱫᱟᱞ ᱢᱮᱭᱟ ᱠᱚ ᱱᱟᱦᱟᱜ᱾ ᱟᱢ ᱯᱚᱥᱩ ᱦᱚᱛᱛᱟᱭᱮᱫ ᱟᱢ᱾ ᱥᱤᱠᱲᱤ ᱠᱚ, ᱨᱚ ᱠᱚ ᱵᱟᱝ ᱜᱚᱡ ᱠᱟᱛᱷᱟ, ᱵᱟᱲᱟᱭᱟᱢ ᱥᱮ? ᱦᱳᱭ᱾ ᱱᱤᱛᱚᱜ ᱪᱤᱠᱟᱹᱭᱟᱢ ᱱᱚᱣᱟ ᱫᱚ? ᱱᱚᱣᱟ ᱫᱚ ᱠᱟᱹᱴᱤᱡ ᱪᱩᱞᱩᱝ ᱫᱟᱜ ᱤᱭᱟᱹ ᱤᱧ ᱛᱟᱠᱤ ᱵᱮᱥ ᱞᱮᱠᱟ ᱪᱮᱫ ᱞᱟᱹᱭ ᱜᱮᱭᱟ ᱠᱚ, ᱨᱟᱥᱟ ᱚᱰᱚᱠᱚᱜᱼᱟ᱾ ᱵᱟᱠᱷᱟᱱ ᱨᱚᱦᱚᱲ ᱨᱚᱦᱚᱲ ᱵᱮᱥ ᱞᱮᱠᱟ ᱵᱟᱝ ᱚᱰᱚᱠᱚᱜᱼᱟ᱾ ᱠᱟᱹᱴᱤᱡ ᱪᱩᱞᱩᱝ ᱪᱮᱫ ᱞᱟᱹᱭ ᱜᱮᱭᱟ ᱠᱚ, ᱵᱚᱛᱨᱟᱢᱤ, ᱩᱲᱤᱭᱟ ᱛᱮ ᱞᱟᱹᱭ ᱜᱮᱭᱟ ᱠᱚ᱾ ᱱᱟ, ᱚᱱᱟ ᱫᱚ ᱥᱟᱱᱛᱟᱲ ᱛᱮᱜᱮ ᱞᱟᱹᱭ ᱜᱮᱭᱟ ᱠᱚ, ᱵᱚᱛᱨᱟᱢ᱾ ᱩᱱᱤ ᱚᱴᱟᱝᱚᱜ ᱠᱟᱱᱟ᱾ ᱞᱟᱹᱭ ᱢᱮ᱾ ᱢᱤᱫᱴᱟᱝ ᱯᱚᱨ ᱢᱤᱫᱴᱟᱝ ᱚᱠᱟ ᱠᱷᱚᱱ ᱪᱚ ᱦᱤᱡᱩᱜ ᱠᱟᱱᱟ ᱠᱚ, ᱟᱹᱰᱤ ᱟᱹᱲᱤᱥ ᱜᱮ ᱵᱩᱡᱷᱟᱹᱜ᱾ ᱵᱟᱯ ᱨᱮ, ᱩᱱᱟᱹᱜ ᱜᱟᱱ ᱛᱟᱞᱮ ᱪᱷᱟᱰᱟ ᱪᱷᱟᱰᱟ ᱛᱮ ᱯᱩᱨᱟᱹ ᱞᱟᱸᱜᱟ ᱪᱟᱵᱟᱭᱮᱱᱟ ᱵᱮᱪᱟᱨᱟ᱾ ᱛᱟᱣ ᱪᱷᱩᱴᱟᱹᱣ ᱠᱟᱱ ᱜᱮᱭᱟᱭ᱾ ᱞᱟᱸᱜᱟ ᱵᱩᱡᱷᱟᱹᱜ ᱠᱟᱱᱟ? ᱠᱟᱴᱟ ᱠᱚ ᱯᱩᱨᱟᱹ ᱥᱤᱫᱷᱟᱹ ᱠᱮᱫ ᱛᱟᱭᱟ᱾ ᱟᱨᱚ ᱛᱤᱱᱟᱹᱜ ᱵᱟᱹᱠᱤ ᱢᱮᱱᱟᱜᱼᱟ ᱫᱮᱠᱷᱤ᱾ ᱞᱟᱹᱭᱮᱫᱼᱟ ᱯᱮ ᱫᱤᱫᱤ ᱫᱚ ᱵᱟᱝ ᱠᱩᱥᱤᱭᱟᱭ ᱠᱟᱹᱱᱟᱹᱧ ᱵᱟᱝ? ᱫᱮᱠᱷᱤ, ᱫᱮᱠᱷᱤ, ᱛᱤᱱᱟᱹᱜ ᱜᱟᱱ ᱵᱟᱹᱠᱤ? ᱵᱟᱯ ᱨᱮ, ᱛᱤᱨᱮ ᱪᱷᱟᱰᱟ ᱪᱟᱵᱟᱭᱟᱢ? ᱡᱟᱹᱥᱛᱤ ᱵᱟᱝ ᱦᱩᱭ ᱠᱟᱱᱟ, ᱥᱟᱛᱴᱤ ᱥᱮ ᱟᱴᱴᱤ ᱪᱷᱟᱰᱟ ᱠᱮᱫᱟ᱾ ᱪᱚᱞᱚ, ᱜᱚᱲᱚ ᱟᱢᱤᱧ ᱥᱮ? ᱵᱟᱝᱟ᱾ ᱱᱚᱣᱟ ᱴᱟᱭᱤᱢ ᱨᱮ ᱧᱮᱞᱤᱧ ᱠᱟᱱ ᱛᱟᱦᱮᱸᱫ ᱯᱮ, ᱚᱱᱟ ᱠᱚ ᱠᱚᱨᱟᱣ ᱠᱚᱨᱟᱣ ᱛᱮ 1:30 2ᱴᱟ ᱵᱟᱡᱟᱣᱮᱱᱟ᱾ ᱟᱨ ᱫᱟᱲᱮ ᱵᱟᱝ ᱛᱟᱦᱮᱸ ᱞᱮᱱᱟ ᱛᱚ ᱵᱟᱝ ᱫᱮᱠᱷᱟ ᱫᱟᱲᱮ ᱞᱮᱫ ᱛᱤᱧ ᱡᱮ ᱯᱩᱨᱟᱹᱯᱩᱨᱤ ᱪᱮᱫ ᱚᱵᱚᱥᱛᱟ ᱨᱮ ᱛᱟᱦᱮᱸ ᱞᱮᱱᱟ᱾ ᱛᱚ ᱚᱱᱟ ᱠᱚᱫᱚ ᱯᱩᱨᱟᱹ ᱜᱷᱟᱥᱟᱣ ᱤᱭᱟᱹ ᱪᱟᱵᱟ ᱟᱠᱟᱫᱟᱹᱧ᱾ ᱱᱤᱛᱚᱜ ᱫᱚ ᱱᱩᱰᱤᱭᱟᱹ, ᱱᱩᱰᱤᱭᱟᱹ ᱯᱚᱨᱮ ᱤᱧᱟᱹᱜ ᱠᱟᱹᱢᱤ ᱫᱚ ᱪᱟᱵᱟ, ᱛᱟᱨᱯᱚᱨᱮ ᱩᱱᱤ ᱜᱮ ᱱᱟᱦᱟᱜ ᱠᱚᱱᱴᱤᱱᱤᱭᱩᱭᱟ ᱵᱷᱤᱰᱤᱭᱳ᱾ ᱱᱚᱣᱟ ᱜᱮ ᱫᱟᱭᱤᱛᱛᱚ ᱮᱢ ᱟᱠᱟᱫᱤᱧᱟ᱾ ᱦᱳᱭ᱾ ᱟᱨ ᱟᱯᱮ ᱜᱤᱰᱤ ᱜᱮᱭᱟ ᱯᱮ ᱥᱮ ᱵᱟᱝᱟ? ᱱᱩᱭ ᱫᱚ ᱱᱚᱣᱟ ᱢᱮᱱᱩ ᱫᱚ, ᱢᱟᱱᱮ, ᱱᱚᱣᱟ ᱢᱮᱥᱟᱭ ᱜᱮ᱾ ᱦᱳᱭ, ᱛᱚ ᱛᱟᱞᱮ ᱟᱹᱰᱤ ᱜᱟᱱ ᱛᱟᱦᱮᱸ ᱞᱮᱱᱟ, ᱚᱱᱟ ᱠᱷᱟᱹᱛᱤᱨ ᱛᱮ ᱱᱩᱲᱤᱭᱟ ᱦᱚᱸ ᱟᱹᱰᱤ ᱜᱟᱱ ᱟᱹᱜᱩ ᱦᱩᱭ ᱠᱟᱱᱟ᱾ ᱠᱟᱹᱴᱤᱡ ᱱᱚᱣᱟ ᱨᱮ ᱚᱥᱩᱵᱤᱫᱷᱟ ᱠᱟᱱᱟ, ᱯᱮᱯᱟᱨ ᱦᱚᱸ ᱵᱟᱹᱱᱩᱜᱼᱟ᱾ ᱮᱱᱟᱝ ᱢᱟ ᱧᱮᱞ ᱠᱮᱜᱼᱟ ᱯᱮ, ᱥᱳᱱᱟ ᱢᱟ ᱡᱚᱛᱚ ᱩᱨ ᱠᱮᱜᱼᱟᱭ ᱛᱟᱞᱮ ᱠᱚ, ᱥᱟᱶᱛᱮ ᱱᱩᱲᱤᱭᱟ ᱠᱚ ᱪᱷᱟᱰᱟ ᱠᱮᱜᱼᱟᱭ, ᱩᱲ ᱠᱮᱜᱼᱟᱭ᱾ ᱟᱨ ᱱᱤᱛᱚᱜ ᱢᱟ ᱯᱟᱹᱲᱤ ᱪᱷᱩᱴᱟᱹᱣ ᱠᱟᱱᱟᱭ, ᱱᱤᱛᱚᱜ ᱫᱚ ᱱᱚᱣᱟ ᱢᱟᱠᱷᱟ ᱞᱟᱹᱜᱤᱫ, ᱢᱤᱞᱟᱣᱟᱴ ᱞᱟᱹᱜᱤᱫ᱾ ᱫᱮᱠᱷᱤ ᱛᱤᱱᱟᱹᱜ ᱜᱟᱱ ᱦᱩᱭ ᱠᱟᱱᱟ, ᱚᱱᱟ ᱩᱫᱩᱜ ᱢᱮᱥᱮ᱾ ᱱᱚᱣᱟᱴᱟᱜ ᱛᱤᱱᱟᱹᱜ ᱢᱮᱱᱟᱜᱼᱟ? ᱛᱚ ᱱᱚᱣᱟ ᱧᱮᱞ ᱛᱟᱵᱚᱱ ᱯᱮ, ᱵᱟᱯ ᱨᱮ, ᱟᱴᱴᱤ ᱛᱟᱞᱮ ᱨᱮᱱᱟᱜ ᱛᱚ, ᱚᱱᱟ ᱠᱷᱟᱹᱛᱤᱨ ᱩᱱᱟᱹᱜ ᱜᱟᱱ ᱦᱩᱭ ᱠᱟᱱᱟ᱾ ᱟᱨ ᱚᱱᱟ ᱠᱷᱟᱹᱛᱤᱨ ᱛᱮ ᱠᱟᱭᱨᱟ ᱠᱚ ᱪᱷᱟᱰᱟᱭᱮᱜᱼᱟ ᱱᱟᱦᱟᱜ᱾ ᱛᱤᱱᱟᱹᱜ ᱜᱟᱱ ᱢᱮᱥᱟᱭᱮᱜ ᱟᱢ ᱠᱟᱭᱨᱟ? ᱟᱨ ᱢᱟ ᱫᱚ ᱢᱟ ᱦᱤᱥᱟᱹᱵ ᱛᱮ ᱵᱮᱱᱟᱣᱮᱜᱼᱟ ᱱᱟᱦᱟᱜ᱾ ᱤᱧᱟᱹᱜ ᱨᱮᱥᱤᱯᱤ ᱢᱟ ᱚᱞᱨᱮᱰᱤ ᱟᱹᱰᱤ ᱡᱚᱠᱷᱟᱱ ᱫᱮᱠᱷᱟᱣ ᱟᱠᱟᱫ ᱯᱮ, ᱟᱨ ᱡᱩᱫᱤ ᱵᱟᱯᱮ ᱧᱮᱞ ᱟᱠᱟᱫ, ᱛᱚ ᱚᱱᱟ ᱰᱤᱥᱠᱨᱤᱯᱥᱚᱱ ᱵᱚᱠᱥ ᱨᱮ ᱥᱮᱭᱟᱨ ᱟᱹᱞᱤᱧ ᱱᱟᱦᱟᱜ᱾ ᱛᱚ ᱚᱸᱰᱮ ᱢᱟᱯ ᱠᱚ ᱡᱷᱚᱛᱚ ᱧᱟᱢᱟ ᱯᱮ ᱱᱟᱦᱟᱜ᱾ ᱟᱪᱪᱷᱟ, ᱤᱭᱟᱹ᱾ ᱱᱤᱛᱚᱜ ᱫᱚ ᱢᱟ ᱠᱚᱨᱟᱣᱮᱜᱼᱟ᱾ ᱦᱮᱱᱟᱝ ᱢᱟ ᱧᱮᱞ ᱠᱮᱭᱟ ᱯᱮ, ᱢᱟᱢᱟ ᱡᱷᱚᱛᱚ ᱢᱟᱠᱷᱟᱭᱮᱫ ᱛᱟᱦᱮᱱᱮ, ᱟᱨ ᱱᱚᱜᱼᱚᱭ ᱱᱤᱛᱚᱜ ᱪᱷᱟᱸᱠᱟ ᱮᱛᱚᱦᱚᱵ ᱟᱠᱟᱭ᱾ ᱧᱮᱞ ᱫᱟᱲᱮᱭᱟᱜ ᱠᱟᱱᱟ ᱯᱮ, ᱛᱤᱱᱟᱹᱜ ᱪᱚᱨᱚᱠ ᱯᱷᱩᱞᱟᱹᱜ ᱠᱟᱱᱟ᱾ ᱣᱟᱣ! ᱟᱨ ᱠᱟᱹᱴᱤᱡ ᱠᱟᱹᱴᱤᱡ, ᱠᱟᱹᱴᱤᱡ ᱠᱟᱛᱮ ᱦᱟᱛᱟᱣ ᱢᱮ᱾ ᱵᱟᱝ ᱧᱮᱞ ᱧᱟᱢ ᱠᱟᱱᱟ, ᱯᱷᱩᱞᱟᱹᱜ ᱠᱟᱱᱟ᱾ ᱟᱨ ᱱᱚᱜᱼᱚᱭ ᱚᱞᱨᱮᱰᱤ ᱱᱚᱰᱮ ᱵᱮᱱᱟᱣ ᱠᱟᱛᱮ ᱫᱚᱦᱚ ᱠᱟᱭ, ᱦᱟᱱᱛᱮ ᱨᱮ ᱢᱮᱱᱟᱜ ᱛᱟᱭᱟ, ᱱᱚᱱᱛᱮ ᱨᱮ ᱢᱮᱱᱟᱜ ᱟᱠᱟᱭ, ᱟᱨ ᱱᱚᱛᱮ ᱱᱤᱛᱚᱜ ᱪᱷᱟᱸᱠᱟ ᱪᱷᱟᱹᱞᱩ᱾ ᱦᱩᱭᱱᱟ᱾ ᱵᱟᱠᱷᱟᱱ ᱜᱷᱟᱱᱴᱟ ᱵᱟᱝ ᱜᱟᱱᱚᱜᱼᱟ᱾ ᱵᱟᱥ᱾ ᱵᱟᱥ᱾ ᱦᱩᱭ ᱜᱮᱞ᱾ ᱫᱚᱦᱚᱭ ᱢᱮ᱾ ᱟᱨ ᱛᱤᱱᱟᱹᱜ ᱴᱟᱭᱤᱢ, ᱢᱟᱱᱮ ᱟᱨ ᱛᱤᱱᱟᱹᱜ ᱵᱟᱹᱠᱤ ᱢᱮᱱᱟᱜᱼᱟ? ᱚᱞᱯᱚ ᱜᱮ᱾ ᱟᱨ 2-3 ᱢᱤᱱᱤᱴ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱯᱩᱨᱟᱹ ᱜᱩᱞ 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 ᱦᱩᱭᱩᱜ ᱠᱟᱱᱟ, ᱟᱹᱰᱤ ᱪᱚᱨᱚᱠ ᱯᱷᱩᱞᱟᱹᱜ ᱠᱟᱱᱟ᱾ ᱟᱨ ᱱᱚᱜᱼᱚᱭ ᱱᱚᱰᱮ ᱚᱞᱨᱮᱰᱤ ᱵᱮᱱᱟᱣ ᱦᱩᱭ ᱟᱠᱟᱱ, ᱟᱨ ᱱᱚᱱᱛᱮ ᱠᱤᱪᱷᱩ ᱫᱚᱦᱚ ᱟᱠᱟᱱ᱾ ᱱᱚᱣᱟ ᱫᱚ ᱯᱷᱟᱨᱥᱴ ᱯᱷᱮᱡᱽ ᱨᱮ ᱠᱚᱨᱟᱣ ᱞᱮᱭᱟ, ᱛᱚ ᱟᱞᱜᱟ ᱨᱮ ᱫᱚᱦᱚ ᱟᱠᱟᱱ᱾ ᱱᱚᱣᱟ ᱫᱚ ᱥᱮᱠᱮᱱᱰ ᱯᱷᱮᱡᱽ ᱨᱮᱱᱟᱜ ᱟᱹᱰᱤ ᱪᱚᱨᱚᱠ ᱧᱮᱞᱚᱜ ᱠᱟᱱᱟ, ᱜᱳᱞ ᱜᱳᱞ ᱧᱮᱞ ᱫᱟᱲᱮᱭᱟᱜ ᱠᱟᱱᱟ ᱯᱮ᱾ ᱵᱟᱥ᱾ ᱟᱨ ᱱᱚᱜᱼᱚᱭ ᱱᱚᱰᱮ ᱨᱮᱥᱴ ᱦᱟᱛᱟᱣ ᱮ᱾ ᱦᱩᱭ ᱞᱮᱱᱠᱷᱟᱱ ᱞᱮ ᱡᱚᱢᱟᱞᱮ ᱦᱟᱸᱜ, ᱵᱟᱥ᱾ ᱦᱳᱭ, ᱤᱧ ᱪᱟᱠᱷᱟ ᱠᱟᱛᱮ ᱞᱟᱹᱭ ᱤᱧ ᱪᱮᱠᱟ ᱦᱩᱭ ᱠᱟᱱᱟ᱾ ᱟᱢ ᱪᱷᱩᱴᱟᱹᱣ ᱠᱟᱱᱟᱢ, ᱡᱟᱶᱟᱭ ᱪᱷᱩᱴᱟᱹᱣ ᱠᱟᱱᱟᱭ, ᱧᱮᱞ ᱦᱩᱭᱩᱜᱼᱟ ᱪᱮᱠᱟ ᱦᱩᱭᱩᱜ ᱠᱟᱱᱟ᱾ ᱱᱚᱜᱼᱚᱭ᱾ ᱛᱚ ᱯᱷᱟᱭᱱᱟᱞᱤ ᱧᱮᱞ ᱫᱟᱲᱮᱭᱟᱜ ᱠᱟᱱᱟ ᱯᱮ, ᱤᱧ ᱯᱩᱨᱟᱹ ᱛᱤᱱᱟᱹᱜ ᱜᱟᱱ ᱦᱟᱛᱟᱣ ᱠᱟᱹᱧ, ᱟᱨᱚ ᱟᱹᱰᱤ ᱜᱟᱱ ᱛᱟᱦᱮᱸ ᱞᱮᱱᱟ, ᱡᱷᱚᱛᱚ ᱦᱟᱹᱴᱤᱧ ᱵᱟᱲᱟ ᱠᱟᱛᱮ ᱞᱟᱥᱴ ᱡᱟ ᱵᱟᱧᱪᱟᱣ ᱠᱟᱱᱟ ᱡᱷᱚᱛᱚ ᱤᱧ ᱦᱟᱛᱟᱣ ᱠᱟᱹᱧ᱾ ᱟᱨ ᱟᱹᱰᱤ ᱡᱳᱨ ᱜᱮ ᱢᱟᱱᱮ ᱡᱚᱢ ᱥᱟᱱᱟᱧ ᱠᱟᱱ ᱛᱟᱦᱮᱱᱟ᱾ ᱛᱚ ᱯᱷᱟᱭᱱᱟᱞᱤ ᱥᱳᱱᱟ ᱟᱨ ᱢᱟ ᱢᱮᱥᱟ ᱠᱟᱛᱮ ᱵᱮᱱᱟᱣ ᱠᱟᱫᱤᱧᱟᱭ᱾ ᱤᱧ ᱦᱚᱸ ᱠᱟᱹᱴᱤᱡ ᱠᱟᱹᱴᱤᱡ ᱜᱚᱲᱚ ᱟᱠᱟᱫ ᱠᱤᱱᱟᱹᱧ᱾ ᱴᱮᱥᱴᱤ ᱦᱩᱭ ᱠᱟᱱᱟ᱾ ᱟᱨ ᱱᱤᱭᱟᱹ ᱥᱮᱨᱢᱟ ᱨᱮ ᱱᱚᱣᱟ ᱫᱚ ᱟᱹᱞᱤᱧ ᱛᱷᱟᱨᱰ ᱴᱟᱭᱤᱢ ᱡᱚᱢᱮᱫ ᱞᱤᱧ᱾ ᱱᱚᱣᱟ ᱞᱟᱦᱟᱨᱮ ᱵᱟᱨ ᱡᱟᱭᱜᱟ ᱡᱚᱢ ᱦᱩᱭ ᱠᱟᱱᱟ, ᱠᱤᱱᱛᱩ ᱚᱱᱟ ᱴᱟᱭᱤᱢ ᱨᱮ ᱵᱷᱤᱰᱤᱭᱳ ᱫᱚ ᱵᱟᱝ ᱠᱚᱨᱟᱣ ᱞᱤᱧ᱾ ᱟᱹᱰᱤ ᱴᱮᱥᱴᱤ ᱦᱩᱭ ᱠᱟᱱᱟ᱾ ᱟᱢ ᱪᱮᱫ ᱞᱮᱠᱟ ᱵᱩᱡᱷᱟᱹᱜᱼᱟ? ᱴᱷᱤᱠ ᱴᱷᱟᱠ? ᱛᱚ ᱱᱤᱭᱟᱹ ᱥᱮᱨᱢᱟ ᱨᱮᱱᱟᱜ ᱱᱚᱣᱟ ᱜᱮ ᱢᱚᱱᱮ ᱢᱩᱪᱟᱹᱫ ᱜᱮᱭᱟ᱾ ᱟᱨ ᱢᱩᱪᱟᱹᱫ ᱜᱮ ᱚᱱᱟ ᱠᱷᱟᱹᱛᱤᱨ ᱛᱮ ᱵᱷᱤᱰᱤᱭᱳ ᱵᱮᱱᱟᱣ ᱠᱮᱫᱟᱹᱧ ᱪᱚᱞᱚ ᱞᱟᱥᱴ᱾ ᱟᱹᱰᱤ ᱴᱮᱥᱴᱤ ᱵᱩᱡᱷᱟᱹᱜ ᱤᱧ᱾ ᱱᱤᱛᱚᱜ ᱡᱚᱢ ᱞᱟᱹᱜᱤᱫ, ᱡᱚᱢ ᱠᱟᱛᱮ ᱡᱟᱹᱯᱤᱫ ᱦᱩᱭᱩᱜᱼᱟ ᱱᱟᱦᱟᱜ᱾ ᱪᱚᱞᱚ ᱱᱚᱝᱠᱟ ᱜᱮ ᱛᱟᱦᱮᱸ ᱞᱮᱱᱟ ᱦᱩᱰᱤᱧ ᱥᱟ ᱢᱤᱫᱴᱟᱝ ᱵᱷᱤᱰᱤᱭᱳ, ᱥᱮᱭᱟᱨ ᱠᱮᱫ ᱯᱮᱭᱟᱞᱤᱧ ᱟᱨ ᱞᱟᱹᱭ ᱠᱮᱫ ᱯᱮᱭᱟᱞᱤᱧ ᱡᱮ ᱨᱮᱥᱤᱯᱤ ᱢᱟ ᱯᱩᱨᱟᱹ ᱱᱚᱣᱟ ᱨᱮ ᱵᱟᱹᱞᱤᱧ ᱮᱠᱥᱯᱞᱮᱱ ᱟᱠᱟᱫᱤᱧ᱾ ᱚᱠᱚᱭ ᱡᱩᱫᱤ ᱫᱚᱨᱠᱟᱨ ᱜᱮᱭᱟ, ᱱᱚᱣᱟ ᱨᱮᱱᱟᱜ ᱰᱤᱥᱠᱨᱤᱯᱥᱚᱱ ᱵᱚᱠᱥ ᱨᱮ ᱛᱟᱦᱮᱱᱟ ᱱᱟᱜ ᱢᱟᱨᱮ ᱵᱷᱤᱰᱤᱭᱳ, ᱚᱱᱟ ᱠᱷᱚᱱ ᱧᱮᱞ ᱫᱟᱲᱮᱭᱟᱜᱼᱟ᱾ ᱪᱚᱞᱚ ᱫᱮᱠᱷᱟᱣ ᱵᱚᱱᱟ ᱱᱮᱠᱥᱴ ᱵᱷᱤᱰᱤᱭᱳ᱾ ᱴᱟᱴᱟ, ᱵᱟᱭ ᱵᱟᱭ, ᱥᱟᱹᱜᱩᱱ ᱧᱤᱫᱟᱹ᱾